ᱥᱟᱱᱟᱢ ᱠᱚ ᱡᱚᱦᱟᱨ, ᱟᱨ ᱢᱤᱫᱴᱮᱱ ᱱᱟᱣᱟᱱᱟᱜ ᱵᱷᱤᱰᱤᱭᱳ ᱨᱮ ᱟᱯᱮ ᱡᱚᱛᱚ ᱠᱚ welcome. ᱤᱧ ᱥᱩᱱᱤᱞ ᱟᱨ ᱟᱯᱮ ᱯᱮ ᱧᱮᱞᱮᱜᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱠᱟᱛᱷᱟ ᱟᱵᱚ ᱟᱣᱩᱴᱰᱳᱨ ᱟᱨ ᱤᱱᱰᱳᱨ ᱨᱮ video shoot problem and facility, ᱢᱟᱱᱮ ᱫᱚ ᱦᱩᱭᱩᱜ ᱠᱟᱱᱟ ᱚᱲᱟᱜ ᱨᱮ ᱵᱷᱤᱰᱤᱭᱳ ᱛᱮᱭᱟᱨᱟᱢ, ᱚᱱᱟ ᱪᱮᱫ ᱯᱷᱮᱥᱤᱞᱤᱴᱤ ᱟᱨ ᱪᱮᱫ ᱯᱨᱚᱵᱞᱮᱢ ᱦᱩᱭ ᱫᱟᱲᱮᱭᱟᱜ ᱛᱟᱢᱟ, ᱟᱨ ᱵᱟᱭᱨᱮ ᱨᱮ ᱡᱚᱠᱷᱚᱱᱮᱢ ᱵᱷᱤᱰᱤᱭᱳᱢ ᱠᱚᱨᱟᱣᱟ ᱚᱱᱟ ᱪᱮᱫ ᱯᱨᱚᱵᱞᱮᱢ ᱟᱨ ᱯᱷᱮᱥᱤᱞᱤᱴᱤ ᱧᱟᱢ ᱫᱟᱲᱮᱭᱟᱜᱼᱟ, ᱚᱱᱟᱜᱮ ᱛᱮᱦᱮᱧᱟᱜ ᱱᱤᱭᱟᱹ ᱵᱷᱤᱰᱤᱭᱳ ᱨᱮ ᱰᱤᱥᱠᱟᱥ ᱟᱯᱮ ᱮ ᱴᱩ ᱡᱮᱰ᱾ ᱚᱠᱚᱭᱟᱜ ᱢᱚᱱᱮ ᱨᱮᱦᱚᱸ ᱰᱟᱣᱩᱴ ᱵᱟᱝ ᱛᱟᱦᱮᱱᱟ, ᱮ ᱴᱩ ᱡᱮᱰ ᱯᱩᱨᱟᱹ ᱥᱴᱮᱯ ᱡᱩᱫᱤ ᱧᱮᱞᱟᱯᱮ ᱟᱯᱮ ᱯᱩᱨᱟᱹ ᱵᱷᱤᱰᱤᱭᱳ ᱨᱮᱱᱟᱜ ᱢᱟᱡᱟ ᱦᱟᱛᱟᱣ ᱫᱟᱲᱮᱭᱟᱜᱼᱟ ᱯᱮ, ᱯᱩᱨᱟᱹ ᱵᱷᱤᱰᱤᱭᱳ ᱨᱮᱱᱟᱜ ᱯᱩᱨᱟᱹ ᱥᱴᱮᱯ ᱠᱚ ᱵᱩᱡᱽ ᱫᱟᱲᱮᱭᱟᱜᱼᱟ᱾ ᱯᱷᱟᱥᱴ ᱱᱚᱢᱵᱚᱨ ᱥᱴᱮᱯ ᱨᱮᱫᱚ ᱠᱟᱛᱷᱟ ᱟᱵᱚ, ᱟᱢ ᱵᱟᱭᱨᱮ ᱨᱮ ᱵᱷᱤᱰᱤᱭᱳ ᱠᱚᱨᱟᱣ ᱦᱚᱭᱛᱳᱢ ᱥᱮᱱ ᱮᱱᱟ, ᱥᱟᱵ ᱠᱟᱹᱫᱟᱹᱧ ᱟᱢᱟᱜ ᱡᱟᱦᱟᱸ ᱥᱚᱨᱚᱧᱡᱟᱢ ᱠᱚ ᱛᱟᱦᱮᱸ ᱠᱟᱱᱟ ᱚᱱᱟ ᱥᱚᱨᱚᱧᱡᱟᱢ ᱟᱛᱮ ᱵᱟᱭᱨᱮ ᱨᱮ ᱵᱷᱤᱰᱤᱭᱳ ᱠᱚᱨᱟᱣ ᱮᱢ ᱥᱮᱱ ᱟᱠᱟᱱᱟ, ᱟᱢ ᱡᱟᱦᱟᱸ ᱯᱞᱮᱥ ᱮᱢ ᱯᱟᱸᱡᱟ ᱧᱟᱢ ᱞᱮᱫᱟ ᱚᱱᱟ ᱯᱞᱮᱥ ᱮᱢ ᱥᱮᱱ ᱟᱠᱟᱱᱟ᱾ ᱮᱵᱟᱨᱮ ᱱᱚᱰᱮ ᱦᱚᱭᱛᱳ ᱯᱞᱮᱥ ᱞᱮᱢ ᱡᱟᱦᱟᱸ ᱟᱢᱟᱜ ᱥᱴᱮᱱᱰ ᱠᱚ ᱡᱟᱦᱟᱱᱟᱜ ᱜᱮ ᱴᱷᱤᱠ ᱴᱷᱟᱠ ᱮᱫ ᱛᱟᱢᱟ, ᱟᱫᱚ ᱦᱚᱭᱛᱳ ᱟᱢᱨᱮᱱ ᱜᱟᱛᱮ ᱥᱟᱞᱟᱜ ᱟᱢᱨᱮᱱ ᱯᱷᱨᱮᱱᱰ ᱥᱟᱞᱟᱜ ᱧᱟᱯᱟᱢ ᱦᱩᱭᱱᱟ, ᱫᱮᱠᱷᱟ ᱦᱩᱭᱱᱟ, ᱵᱮᱥ ᱟᱢ ᱡᱟᱦᱟᱸ ᱞᱮᱠᱟ ᱜᱮᱢ ᱵᱷᱤᱰᱤᱭᱳᱢ ᱠᱚᱨᱟᱭᱟ, ᱵᱮᱥ ᱱᱚᱰᱮ ᱦᱚᱭᱛᱳ ᱚᱠᱟ ᱟᱫᱷ ᱜᱷᱚᱱᱴᱟ ᱨᱮᱱᱟᱜ ᱵᱷᱤᱰᱤᱭᱳ ᱠᱚ ᱴᱟᱭᱤᱢ ᱮ ᱦᱟᱛᱟᱣ ᱠᱟᱜ ᱛᱟᱢᱟ, ᱱᱚᱰᱮ ᱟᱫᱷ ᱜᱷᱚᱱᱴᱟ ᱡᱟᱭᱜᱟ ᱨᱮ 1 ᱜᱷᱚᱱᱴᱟ, 2 ᱜᱷᱚᱱᱴᱟ, 3 ᱜᱷᱚᱱᱴᱟ ᱦᱚᱸ ᱥᱮᱱ ᱫᱟᱲᱮᱭᱟᱜᱼᱟ, ᱜᱚᱞᱯᱚ ᱜᱮ ᱡᱟᱹᱥᱛᱤ ᱦᱩᱭᱩᱜᱼᱟ᱾ ᱟᱨ ᱤᱱᱟᱹ ᱢᱤᱫᱴᱮᱱ ᱯᱨᱚᱵᱞᱮᱢ ᱦᱩᱭ ᱫᱟᱲᱮᱭᱟᱜᱼᱟ, ᱢᱟᱱᱮ ᱟᱢᱟᱜ ᱴᱟᱭᱤᱢᱴᱟ ᱡᱟᱹᱥᱛᱤ ᱤᱱᱵᱷᱮᱥᱴᱚᱜᱼᱟ᱾ ᱱᱚᱣᱟ ᱜᱮ ᱢᱤᱫᱴᱮᱱ ᱟᱢᱟᱜ ᱯᱨᱚᱵᱞᱮᱢ ᱠᱟᱱ ᱛᱟᱢᱟ᱾ ᱪᱮᱫᱟᱜ ᱯᱨᱚᱵᱞᱮᱢ? ᱟᱢ ᱮᱴᱟᱜ ᱥᱮᱫ ᱟᱫᱚ ᱵᱟᱝ ᱠᱟᱹᱢᱤ ᱫᱟᱲᱮᱭᱟᱫᱟᱢ, ᱥᱚᱢᱚᱭ ᱮᱢ ᱵᱟᱝ ᱫᱟᱲᱮᱭᱟᱫᱟᱢ, ᱱᱚᱰᱮ ᱜᱮ ᱡᱟᱹᱥᱛᱤ ᱴᱟᱭᱤᱢ ᱪᱟᱞᱟᱣᱮᱱ ᱛᱟᱢᱟ, ᱚᱱᱟ ᱫᱚ ᱵᱟᱭᱨᱮ ᱨᱮ ᱚᱱᱟ ᱯᱨᱚᱵᱞᱮᱢᱴᱟ ᱦᱩᱭᱩᱜᱼᱟ᱾ ᱟᱨ ᱚᱱᱟᱜᱮ ᱡᱚᱠᱷᱚᱱ ᱟᱢ ᱚᱲᱟᱜ ᱨᱮᱢ ᱠᱚᱨᱟᱣ ᱠᱟᱜᱼᱟ, ᱚᱲᱟᱜ ᱨᱮ ᱡᱚᱠᱷᱚᱱ ᱵᱷᱤᱰᱤᱭᱳ ᱠᱚᱨᱟᱣ ᱠᱟᱜᱼᱟᱢ ᱤᱱᱰᱳᱨ ᱨᱮ, ᱛᱚᱠᱷᱚᱱ ᱟᱢ ᱚᱱᱟ ᱟᱫᱷ ᱜᱷᱚᱱᱴᱟ ᱨᱮᱱᱟᱜ ᱠᱟᱹᱢᱤ ᱟᱫᱷ ᱜᱷᱚᱱᱴᱟ ᱨᱮᱜᱮ ᱪᱟᱵᱟ ᱫᱟᱲᱮ ᱠᱟᱜᱼᱟᱢ᱾ ᱵᱷᱤᱰᱤᱭᱳ ᱮᱰᱤᱴᱤᱝ ᱠᱚᱛᱮ ᱟᱫᱷ ᱜᱷᱚᱱᱴᱟ ᱢᱚᱫᱽᱫᱷᱮ ᱠᱤ 1 ᱜᱷᱚᱱᱴᱟ ᱢᱚᱫᱽᱫᱷᱮ ᱠᱚᱢᱯᱞᱤᱴ ᱫᱟᱲᱮ ᱠᱟᱜᱼᱟᱢ᱾ ᱵᱟᱴ ᱚᱱᱟ ᱫᱚ ᱵᱟᱭᱨᱮ ᱨᱮ ᱡᱩᱫᱤ ᱠᱚᱨᱟᱣ ᱠᱟᱜᱼᱟᱢ, ᱛᱟᱦᱚᱞᱮ ᱚᱱᱟ ᱡᱟᱹᱥᱛᱤ ᱴᱟᱭᱤᱢ ᱴᱟᱜ ᱞᱟᱜᱟᱜ ᱛᱟᱢᱟ, ᱤᱱᱟᱹ ᱯᱨᱚᱵᱞᱮᱢ ᱯᱷᱮᱥ ᱫᱟᱲᱮᱭᱟᱜᱼᱟ ᱯᱮ᱾ ᱱᱚᱢᱵᱚᱨ ᱨᱮᱫᱚ ᱠᱟᱛᱷᱟ ᱟᱵᱚ ᱡᱟᱦᱟᱸᱭ ᱦᱚᱭᱛᱳ ᱵᱟᱭᱨᱮ ᱨᱮ ᱵᱷᱤᱰᱤᱭᱳ ᱠᱚᱨᱟᱣ ᱥᱮᱱ ᱠᱟᱱᱟ ᱠᱚ, ᱡᱟᱦᱟᱸᱭ ᱠᱚᱨᱟᱣ ᱫᱟᱲᱮᱭᱟᱜᱼᱟ ᱠᱚ ᱱᱩᱠᱩ ᱫᱚ ᱵᱟᱝ ᱤᱧ ᱞᱟᱹᱭ ᱟᱠᱚ ᱠᱟᱱᱟ, ᱡᱟᱦᱟᱸᱭ ᱠᱚ ᱵᱟᱠᱚ ᱫᱟᱲᱮᱭᱟᱜᱼᱟ ᱠᱚ ᱩᱱᱠᱩ ᱵᱟᱠᱷᱨᱟ ᱛᱤᱧ ᱞᱟᱹᱭ ᱟᱠᱚ ᱠᱟᱱᱟ᱾ ᱥᱟᱵ ᱢᱮ ᱤᱧ ᱵᱷᱤᱰᱤᱭᱳ ᱠᱚᱨᱟᱣ ᱤᱧ ᱦᱚᱭᱛᱳ ᱥᱮᱱ ᱠᱟᱱᱟ, ᱮᱠᱡᱟᱢᱯᱚᱞ ᱦᱤᱥᱟᱹᱵ ᱛᱤᱧ ᱞᱟᱹᱭ ᱟᱯᱮ ᱠᱟᱱᱟ, ᱤᱧ ᱵᱷᱤᱰᱤᱭᱳ ᱠᱚᱨᱟᱣ ᱤᱧ ᱥᱮᱱ ᱠᱟᱱᱟ, ᱤᱧᱟᱹᱜ ᱫᱚ ᱤᱧ ᱫᱚ ᱚᱲᱟᱜ ᱨᱮ ᱵᱷᱤᱰᱤᱭᱳ ᱡᱚᱠᱷᱚᱱᱤᱧ ᱠᱚᱨᱟᱣ ᱠᱟᱜᱼᱟ ᱤᱧ ᱫᱚ ᱵᱟᱝ ᱤᱧ ᱞᱟᱡᱟᱣ ᱠᱚᱜᱼᱟ, ᱢᱳᱴ ᱠᱮᱢᱮᱨᱟ ᱥᱟᱵ ᱠᱟᱛᱮᱫ ᱠᱮᱢᱮᱨᱟ ᱢᱟᱲᱟᱝ ᱥᱮᱫ ᱨᱮ ᱞᱟᱹᱭ ᱫᱟᱲᱮ ᱠᱚᱣᱟ᱾ ᱡᱚᱠᱷᱚᱱ ᱵᱟᱴ ᱵᱟᱭᱨᱮ ᱨᱤᱧ ᱥᱮᱱᱚᱜᱼᱟ, ᱵᱟᱭᱨᱮ ᱨᱮ ᱡᱚᱠᱷᱚᱱ ᱵᱷᱤᱰᱤᱭᱳᱧ ᱠᱚᱨᱟᱭᱟ, ᱮᱴᱟᱜ ᱦᱚᱲ ᱧᱮᱞ ᱢᱮᱭᱟ, ᱦᱟᱹᱱᱤ ᱦᱚᱲ ᱧᱮᱞ ᱢᱮᱭᱟ, ᱚᱱᱟ ᱠᱚ ᱦᱚᱭᱛᱳ ᱯᱨᱮᱠᱴᱤᱥ ᱵᱟᱹᱪᱩᱜ ᱛᱟᱢᱟ ᱥᱮ, ᱚᱱᱠᱟ ᱦᱚᱲ ᱡᱩᱫᱤ ᱧᱮᱞ ᱢᱮᱭᱟ ᱠᱚ ᱢᱤᱫᱴᱮᱱ ᱞᱟᱡᱟᱣ ᱵᱩᱡᱷᱟᱹᱜᱼᱟ ᱥᱮ, ᱟᱫᱚ ᱞᱟᱡᱟᱣ ᱞᱟᱡᱟᱣ ᱛᱮ ᱫᱷᱩᱨ ᱦᱟᱯᱮ ᱱᱩᱭ ᱦᱚᱲ ᱴᱤᱡ ᱥᱮᱱ ᱞᱮᱱ ᱜᱮ ᱱᱚᱰᱮ ᱠᱷᱚᱱᱟᱜ, ᱱᱤᱛᱚᱜ ᱱᱩᱭ ᱦᱚᱲ ᱴᱤᱡ ᱢᱮᱱᱟᱭᱟ, ᱱᱤᱛᱚᱜ ᱤᱧ ᱵᱷᱤᱰᱤᱭᱳ ᱵᱟᱝ ᱤᱧ ᱠᱚᱨᱟᱭᱟ, ᱱᱩᱭ ᱦᱚᱲ ᱴᱤᱡ ᱪᱟᱞᱟᱣ ᱞᱮᱱ ᱜᱮ, ᱟᱫᱚ ᱩᱱᱤ ᱛᱤᱨᱮ ᱪᱟᱞᱟᱜᱼᱟᱭ ᱚᱱᱟ ᱛᱟᱺᱜᱤ ᱛᱟᱲᱟᱜ ᱨᱮ ᱛᱟᱦᱮᱱ ᱢᱮ᱾ ᱟᱨ ᱚᱱᱛᱮ ᱟᱢᱟᱜ ᱡᱟᱹᱥᱛᱤ ᱴᱟᱭᱤᱢ ᱴᱟᱜ ᱪᱟᱞᱟᱜ ᱠᱟᱱ ᱛᱟᱢᱟ, ᱡᱟᱹᱥᱛᱤ ᱴᱟᱭᱤᱢ ᱪᱟᱞᱟᱜ ᱠᱟᱱ ᱠᱷᱟᱱ ᱦᱚᱲ, ᱢᱟᱱᱮ ᱦᱚᱲᱟᱜ ᱞᱟᱡᱟᱣ ᱵᱚᱛᱚᱨ ᱛᱮ ᱟᱢ ᱵᱷᱤᱰᱤᱭᱳ ᱠᱚᱨᱟᱣ ᱵᱟᱝ ᱫᱟᱲᱮᱭᱟᱜ ᱠᱟᱱᱟᱢ᱾ ᱟᱨ ᱚᱱᱟᱜᱮ ᱡᱚᱠᱷᱚᱱ ᱟᱢ ᱚᱲᱟᱜ ᱨᱮᱢ ᱵᱷᱤᱰᱤᱭᱳᱢ ᱠᱚᱨᱟᱭᱟ, ᱢᱟᱱᱮ ᱤᱱᱰᱳᱨ ᱨᱮ ᱡᱚᱠᱷᱚᱱᱮᱢ ᱵᱷᱤᱰᱤᱭᱳ ᱠᱚᱨᱟᱭᱟ, ᱦᱚᱲ ᱚᱠᱚᱭ ᱦᱚᱸ ᱵᱟᱠᱚ ᱛᱟᱦᱮᱱᱟ᱾ ᱟᱢᱟᱜ ᱨᱩᱢ ᱨᱮ ᱥᱮ ᱟᱢ ᱡᱟᱦᱟᱸ ᱨᱮ ᱥᱮᱴᱟᱯ ᱮᱢ ᱛᱮᱭᱟᱨ ᱠᱟᱫᱟ, ᱟᱢᱟᱜ ᱱᱚᱣᱟ ᱨᱩᱢ ᱨᱮ ᱟᱢ ᱮᱠᱞᱟ ᱜᱮᱢ ᱛᱟᱦᱮᱱᱟ, ᱟᱢ ᱢᱳᱵᱟᱭᱤᱞ ᱮᱢ ᱪᱟᱹᱞᱩ ᱠᱮᱫᱟ ᱟᱨ ᱵᱷᱤᱰᱤᱭᱳ ᱨᱮᱠᱚᱨᱰᱤᱝ ᱥᱮᱝ ᱥᱮᱝ ᱮᱢ ᱠᱚᱨᱟᱣ ᱠᱮᱫᱟ᱾ 4 ᱱᱚᱢᱵᱚᱨ ᱨᱮᱫᱚ ᱠᱟᱛᱷᱟ ᱟᱵᱚ ᱟᱢ ᱡᱟᱦᱟᱸ ᱯᱞᱮᱥ ᱨᱮᱢ ᱦᱚᱭᱛᱳ ᱥᱩᱴ ᱥᱮᱱ ᱟᱠᱟᱱᱟ, ᱚᱱᱟ ᱯᱞᱮᱥ ᱦᱚᱭᱛᱳ ᱵᱷᱟᱜᱮ ᱜᱮᱭᱟ, ᱵᱷᱟᱜᱮ ᱜᱮᱭᱟ, ᱛᱚᱵᱮ ᱦᱚᱭᱛᱳ ᱟᱢᱟᱜ ᱵᱮᱠᱜᱨᱟᱣᱩᱱᱰ ᱠᱚ ᱵᱷᱟᱜᱮ ᱜᱮᱭᱟ, ᱵᱟᱴ ᱥᱟᱣᱩᱱᱰ ᱠᱳᱣᱟᱞᱤᱴᱤ ᱵᱟᱝ ᱵᱷᱟᱜᱮᱭᱟ᱾ ᱡᱮᱨᱚᱠᱚᱢ ᱥᱟᱵ ᱢᱮ ᱟᱢ ᱦᱚᱭᱛᱳ ᱵᱷᱤᱰᱤᱭᱳ ᱠᱚᱨᱟᱣ ᱮᱢ ᱥᱮᱱ ᱟᱠᱟᱱᱟ, ᱦᱚᱭᱛᱳ ᱮᱢᱚᱱ ᱡᱟᱭᱜᱟ ᱨᱮ ᱢᱤᱫᱴᱮᱱ ᱵᱟᱪᱷᱟᱣ ᱠᱟᱫᱟᱢ, ᱦᱚᱭᱛᱳ ᱱᱚᱰᱮ ᱢᱟᱱᱮ ᱚᱱᱟ ᱞᱳᱠᱮᱥᱚᱱ ᱨᱮ ᱮᱴᱟᱜ ᱦᱟᱱᱟ ᱱᱟᱣᱟ ᱥᱚᱵᱫᱚ, ᱪᱮᱬᱮ ᱪᱤᱯᱨᱤ ᱠᱤᱝᱵᱟ ᱜᱟᱹᱲᱤ ᱨᱮᱱᱟᱜ ᱥᱚᱵᱫᱚ, ᱡᱟᱱᱵᱟᱦᱚᱱ ᱨᱮᱱᱟᱜ ᱥᱚᱵᱫᱚ, ᱢᱟᱱᱮ ᱦᱟᱱᱟ ᱱᱟᱣᱟ ᱥᱚᱵᱫᱚ ᱦᱤᱡᱩᱜ ᱠᱟᱱᱟ, ᱦᱚᱭᱛᱳ ᱢᱟᱭᱤᱠ ᱪᱟᱹᱞᱩᱜ ᱠᱟᱱᱟ, ᱩᱢᱩᱠ ᱪᱟᱹᱞᱩᱜ ᱠᱟᱱᱟ, ᱚᱱᱟ ᱡᱩᱫᱤ ᱪᱟᱹᱞᱩᱜ ᱠᱟᱱᱟ, ᱟᱢᱟᱜ ᱢᱟᱱᱮ ᱡᱟᱦᱟᱸ ᱛᱤᱱᱟᱹᱜ ᱵᱚᱡᱟ ᱮᱢᱚᱱ ᱢᱟᱭᱤᱠ ᱤᱭᱩᱡᱽ ᱨᱮᱦᱚᱸᱢ ᱚᱱᱟ ᱯᱨᱚᱵᱞᱮᱢ ᱫᱚ ᱛᱟᱦᱮᱱ ᱜᱮᱭᱟ᱾ ᱟᱨ ᱤᱱᱠᱟᱹ ᱡᱩᱫᱤ ᱯᱨᱚᱵᱞᱮᱢ ᱛᱟᱦᱮᱱᱟ, ᱛᱚᱠᱷᱚᱱ ᱵᱟᱭᱨᱮ ᱠᱷᱚᱱᱟᱜ ᱚᱲᱟᱜ ᱨᱮᱜᱮ ᱟᱢᱟᱜ ᱵᱷᱟᱹᱜᱤ ᱛᱟᱢᱟ᱾ ᱟᱨ ᱤᱱᱟᱹ ᱯᱨᱚᱵᱞᱮᱢ ᱛᱟᱦᱮᱸ ᱞᱮᱠᱷᱟᱱ ᱟᱢ ᱵᱟᱭᱨᱮ ᱨᱮ ᱵᱷᱤᱰᱤᱭᱳ ᱠᱚᱨᱟᱣ ᱠᱷᱚᱱᱟᱜ ᱵᱟᱝ ᱠᱚᱨᱟᱣ ᱵᱷᱟᱹᱜᱤᱭᱟ, ᱵᱮᱠᱜᱨᱟᱣᱩᱱᱰ ᱟᱛᱮ ᱮᱢᱱᱤ ᱞᱟᱹᱭ ᱜᱮ ᱵᱷᱟᱹᱜᱤ᱾ 5 ᱱᱚᱢᱵᱚᱨ ᱨᱮᱫᱚ ᱠᱟᱛᱷᱟ ᱟᱵᱚ, ᱟᱢ ᱦᱚᱭᱛᱳ ᱵᱟᱭᱨᱮ ᱨᱮ ᱵᱷᱤᱰᱤᱭᱳ ᱠᱚᱨᱟᱣ ᱮᱫᱟᱢ, ᱟᱢ ᱵᱟᱭᱨᱮ ᱨᱮ ᱵᱷᱤᱰᱤᱭᱳ ᱠᱚᱨᱟᱣ ᱠᱷᱟᱱᱮᱢ ᱦᱚᱭᱛᱳ ᱵᱷᱟᱵᱟ ᱠᱟᱫᱟ ᱡᱮ ᱤᱧ ᱫᱚ ᱵᱟᱭᱨᱮ ᱨᱮ ᱵᱷᱤᱰᱤᱭᱳ ᱠᱚᱨᱟᱭᱟ, ᱮᱵᱟᱨᱮ ᱟᱢᱟᱜ ᱵᱟᱭᱨᱮ ᱨᱮ ᱵᱷᱤᱰᱤᱭᱳ ᱠᱚᱨᱟᱣ ᱞᱟᱹᱜᱤᱫ ᱛᱮ ᱟᱢ ᱢᱟ ᱪᱟᱞᱟᱣᱮᱱᱟᱢ ᱵᱷᱤᱰᱤᱭᱳᱢ ᱠᱚᱨᱟᱣ ᱠᱮᱫᱟ, ᱚᱱᱠᱟ ᱢᱟ ᱵᱟᱝ᱾ ᱟᱢ ᱵᱟᱭᱨᱮ ᱨᱮ ᱵᱷᱤᱰᱤᱭᱳ ᱠᱚᱨᱟᱭᱟᱢ, ᱟᱢᱟᱜ ᱥᱴᱮᱱᱰ ᱤᱫᱤ ᱦᱩᱭᱩᱜ ᱛᱟᱢᱟ, ᱟᱢᱟᱜ ᱢᱳᱵᱟᱭᱤᱞ ᱤᱫᱤ ᱦᱩᱭᱩᱜ ᱛᱟᱢᱟ, ᱟᱢᱟᱜ ᱡᱟᱦᱟᱸ ᱢᱟᱭᱤᱠ ᱮᱢ ᱤᱭᱩᱡᱟ ᱢᱟᱭᱤᱠ ᱮᱢ ᱤᱫᱤ ᱦᱩᱭᱩᱜ ᱛᱟᱢᱟ, ᱵᱮᱠᱜᱨᱟᱣᱩᱱᱰ ᱡᱩᱫᱤ ᱤᱫᱤ ᱥᱟᱱᱟ ᱢᱮᱭᱟ ᱤᱫᱤ ᱫᱟᱲᱮᱭᱟᱜ ᱟᱢ, ᱟᱨ ᱡᱩᱫᱤ ᱵᱟᱝ ᱤᱫᱤ ᱠᱷᱟᱱ ᱟᱢᱟᱜ ᱡᱟᱦᱟᱸᱭ ᱟᱨᱚ DSLR ᱠᱚ ᱢᱮᱱᱟᱜᱼᱟ, DSLR ᱤᱫᱤ ᱦᱩᱭᱩᱜ ᱛᱟᱠᱚᱣᱟ, ᱤᱱᱟᱹ ᱥᱚᱵ ᱤᱫᱤ ᱦᱩᱭᱩᱜ ᱛᱟᱠᱚᱣᱟ ᱦᱟᱱᱟ ᱢᱟᱱᱮ ᱟᱣᱩᱴᱰᱳᱨ ᱨᱮ, ᱢᱟᱱᱮ ᱵᱟᱭᱨᱮ ᱨᱮ ᱡᱚᱠᱷᱚᱱ ᱵᱷᱤᱰᱤᱭᱳᱢ ᱠᱚᱨᱟᱣᱟ ᱤᱱᱟᱹ ᱥᱚᱵ ᱤᱫᱤ ᱦᱩᱭᱩᱜ ᱛᱟᱢᱟ᱾ ᱵᱟᱴ ᱚᱱᱟᱜᱮ ᱡᱚᱠᱷᱚᱱ ᱟᱢ ᱚᱲᱟᱜ ᱨᱮᱢ ᱠᱚᱨᱟᱣ ᱠᱟᱜᱼᱟ, ᱚᱠᱟ ᱥᱚᱨᱚᱧᱡᱟᱢ ᱦᱚᱸ ᱵᱟᱝ ᱤᱫᱤ ᱦᱩᱭᱩᱜ ᱛᱟᱢᱟ, ᱚᱲᱟᱜ ᱨᱮᱜᱮ ᱡᱚᱛᱚ ᱥᱟᱡᱟᱣ ᱠᱟᱛᱮ ᱢᱮᱱᱟᱜᱼᱟ, ᱯᱷᱟᱴᱟᱯᱷᱟᱴ ᱥᱮ ᱟᱢ ᱵᱷᱤᱰᱤᱭᱳ ᱠᱚᱨᱟᱣ ᱫᱟᱲᱮᱭᱟᱜ ᱠᱟᱱᱟᱢ, ᱞᱚᱜᱚᱱ ᱜᱮ ᱦᱩᱭᱩᱜ ᱛᱟᱢᱟ᱾ ᱵᱟᱴ ᱵᱟᱭᱨᱮ ᱨᱮ ᱡᱚᱠᱷᱚᱱ ᱤᱫᱤᱭᱟᱢ, ᱟᱢ ᱵᱟᱭᱨᱮ ᱮᱠᱞᱟ ᱦᱚᱸᱢ ᱤᱫᱤ ᱫᱟᱲᱮᱭᱟᱜᱼᱟ, ᱟᱨ ᱮᱠᱞᱟ ᱤᱫᱤ ᱨᱮᱦᱚᱸ ᱟᱢ ᱡᱚᱛᱚ ᱡᱤᱱᱤᱥ ᱠᱷᱮᱭᱟᱞ ᱫᱚᱦᱚᱭ ᱦᱩᱭᱩᱜ ᱛᱟᱢᱟ᱾ ᱟᱨ ᱮᱠᱞᱟ ᱟᱢ ᱨᱮ ᱦᱚᱭᱛᱳ ᱥᱟᱵ ᱢᱮ ᱡᱟᱦᱟᱸᱭ ᱜᱮ ᱦᱚᱦᱚᱣᱟᱭᱟᱢ ᱡᱮ ᱟᱹᱰᱤ ᱜᱟᱱ ᱟᱢᱟᱜ ᱦᱚᱭᱛᱳ ᱚᱱᱠᱟ ᱢᱟᱱᱮ ᱵᱷᱟᱜᱤ ᱵᱷᱟᱜᱤ ᱡᱤᱱᱤᱥ ᱠᱚ ᱢᱮᱱᱟᱜ ᱛᱟᱢᱟ, ᱮᱵᱟᱨᱮ ᱱᱚᱣᱟ ᱮᱠᱞᱟ ᱛᱮ ᱦᱚᱭᱛᱳ ᱤᱫᱤ ᱠᱮᱫᱟᱢ, ᱦᱚᱭᱛᱳ ᱢᱤᱫᱴᱤᱡ ᱚᱱ ᱠᱷᱮᱭᱟᱞ ᱮᱱᱟ, ᱚᱱ ᱠᱷᱮᱭᱟᱞ ᱮᱱ ᱠᱷᱟᱱ ᱜᱮ ᱵᱮᱥ ᱟᱫ ᱮᱱ ᱛᱟᱢᱟ᱾ ᱟᱨ ᱟᱫ ᱞᱮᱠᱷᱟᱱ ᱜᱮ ᱵᱮᱥ ᱵᱟᱭᱨᱮ ᱨᱮ ᱵᱷᱤᱰᱤᱭᱳ ᱠᱚᱨᱟᱣ ᱦᱩᱭᱮᱱ ᱛᱟᱢᱟ᱾ ᱢᱤᱫᱴᱮᱱ ᱡᱤᱱᱤᱥ ᱡᱩᱫᱤ ᱟᱫᱚᱜᱼᱟ, ᱛᱤᱱᱟᱹᱜ ᱠᱚᱥᱴᱚ ᱵᱩᱡᱷᱟᱹᱜᱼᱟ, ᱫᱩᱠ ᱵᱩᱡᱷᱟᱹᱜᱼᱟ᱾ ᱟᱨ ᱚᱱᱟ ᱠᱷᱟᱹᱛᱤᱨ ᱛᱮ ᱵᱟᱭᱨᱮ ᱡᱩᱫᱤ ᱡᱟᱦᱟᱸᱭ ᱵᱷᱤᱰᱤᱭᱳ ᱠᱚᱨᱟᱣ ᱫᱟᱯᱮ, ᱛᱚ ᱟᱯᱮ ᱡᱟᱦᱟᱸ ᱡᱤᱱᱤᱥ ᱠᱚ ᱤᱫᱤᱭᱟᱯᱮ, ᱚᱱᱟ ᱡᱤᱱᱤᱥ ᱠᱚ ᱯᱩᱨᱟᱹ ᱠᱷᱮᱭᱟᱞ ᱛᱮ ᱫᱚᱦᱚ ᱠᱟᱜ ᱢᱟᱯᱮ, ᱵᱟᱠᱷᱟᱱ ᱵᱷᱤᱰᱤᱭᱳ ᱠᱚᱨᱟᱣ ᱦᱩᱭᱱᱟ, ᱛᱚ ᱦᱟᱹᱱᱤ ᱦᱤᱡᱩᱜ ᱠᱟᱱᱟ, ᱱᱩᱭ ᱦᱤᱡᱩᱜ ᱠᱟᱱᱟ, ᱵᱮᱥ ᱚᱱᱠᱟ ᱚᱱᱠᱟ ᱛᱮᱜᱮ ᱦᱤᱲᱤᱧ ᱜᱚᱫ ᱠᱮᱫᱟᱢ ᱡᱮ ᱚᱠᱟ ᱡᱤᱱᱤᱥ ᱤᱧ ᱟᱹᱜᱩ ᱞᱮᱫᱟ, ᱱᱚᱣᱟ ᱡᱤᱱᱤᱥ ᱵᱟᱝ ᱟᱹᱜᱩ ᱠᱟᱛᱮ ᱵᱟᱹᱜᱤ ᱦᱚᱴᱚ ᱟᱫᱟᱢ, ᱵᱮᱥ ᱚᱱᱟ ᱫᱚ ᱦᱚᱲ ᱤᱫᱤ ᱠᱮᱫ ᱛᱟᱢᱟ ᱠᱚ, ᱜᱚᱢᱯᱟᱲ ᱠᱮᱫ ᱛᱟᱢᱟ ᱠᱚ, ᱵᱮᱥ ᱟᱫᱚ ᱚᱱᱟ ᱡᱤᱱᱤᱥ ᱦᱚᱸ ᱵᱟᱝ ᱧᱟᱢ ᱞᱮᱫᱟ, ᱵᱮᱥ ᱟᱨ ᱵᱷᱤᱰᱤᱭᱳ ᱠᱚᱨᱟᱣ ᱞᱮᱱ ᱛᱟᱦᱮᱸ ᱥᱟᱞᱟ ᱛᱮᱦᱮᱧ ᱵᱟᱭᱨᱮ ᱨᱮ ᱵᱷᱤᱰᱤᱭᱳ ᱠᱚᱨᱟᱣ ᱤᱧ ᱥᱮᱱ ᱮᱱᱛᱮ ᱥᱟᱞᱟ ᱱᱚᱣᱟ ᱡᱤᱱᱤᱥ ᱟᱫ ᱦᱚᱴᱚ ᱠᱟᱹᱫᱟᱹᱧ᱾ ᱵᱟᱴ ᱚᱱᱟ ᱜᱮ ᱡᱩᱫᱤ ᱚᱲᱟᱜ ᱨᱮᱢ ᱠᱚᱨᱟᱣ ᱠᱟᱜᱼᱟ, ᱠᱳᱱᱳ ᱯᱨᱚᱵᱞᱮᱢ ᱵᱟᱝ ᱦᱩᱭ ᱠᱚᱜ ᱛᱟᱢᱟ, ᱯᱷᱟᱴᱟᱯᱷᱟᱴ ᱥᱮ ᱢᱟᱱᱮ ᱚᱲᱟᱜ ᱨᱮ ᱥᱮᱴᱟᱯ ᱛᱮᱭᱟᱨ ᱢᱮᱱᱟᱜ ᱛᱟᱢᱟ, ᱢᱤᱫ ᱜᱷᱟᱹᱲᱤᱡ ᱨᱮᱜᱮ ᱦᱩᱭᱮᱱ ᱛᱟᱢᱟ᱾ ᱢᱩᱪᱟᱹᱫ ᱨᱮ ᱢᱤᱫᱴᱮᱱ ᱠᱟᱛᱷᱟ ᱜᱮ ᱢᱮᱱ ᱥᱟᱱᱟᱱᱟ, ᱚᱲᱟᱜ ᱨᱮ ᱵᱷᱤᱰᱤᱭᱳ ᱠᱚᱨᱟᱣ ᱞᱮᱠᱷᱟᱱ ᱡᱮᱨᱚᱠᱚᱢ ᱠᱚᱢ ᱴᱟᱭᱤᱢ ᱨᱮᱜᱮ ᱵᱷᱤᱰᱤᱭᱳ ᱠᱚᱨᱟᱣ ᱫᱟᱲᱮᱭᱟᱜᱼᱟ, ᱥᱮᱨᱚᱠᱚᱢ ᱜᱮ ᱟᱢ ᱚᱲᱟᱜ ᱨᱮ ᱥᱤᱧ ᱵᱮᱲᱟ ᱦᱚᱸᱢ ᱠᱚᱨᱟᱣ ᱫᱟᱲᱮᱭᱟᱜᱼᱟ ᱵᱷᱤᱰᱤᱭᱳ, ᱟᱨ ᱧᱤᱫᱟᱹ ᱵᱮᱲᱟ ᱦᱚᱸᱢ ᱠᱚᱨᱟᱣ ᱫᱟᱲᱮᱭᱟᱜᱼᱟ᱾ ᱛᱚᱵᱮ ᱚᱲᱟᱜ ᱨᱮ ᱠᱟᱨᱮᱱᱴ ᱵᱤᱡᱽᱞᱤ ᱛᱟᱦᱮᱱ ᱫᱚ ᱡᱚᱨᱩᱨᱤ ᱠᱟᱱᱟ, ᱟᱨ ᱠᱟᱨᱮᱱᱴ ᱡᱩᱫᱤ ᱵᱟᱝ ᱛᱟᱦᱮᱱᱟ, ᱛᱟᱦᱚᱞᱮ ᱟᱢ ᱵᱷᱤᱰᱤᱭᱳ ᱠᱚᱨᱟᱣ ᱵᱟᱝ ᱮᱢ ᱫᱟᱲᱮᱭᱟᱜᱼᱟ᱾ ᱟᱨ ᱵᱟᱭᱨᱮ ᱨᱮᱫᱚ ᱦᱩᱭᱩᱜ ᱠᱟᱱᱟ ᱟᱢ ᱚᱱᱞᱤ ᱚᱱ ᱧᱤᱫᱟᱹ ᱫᱚ ᱵᱟᱝ ᱫᱟᱲᱮᱭᱟᱜ ᱜᱮᱭᱟᱢ, ᱟᱢ ᱚᱱᱞᱤ ᱚᱱ ᱥᱤᱧ ᱢᱟᱨᱥᱟᱞ ᱜᱮ ᱠᱚᱨᱟᱣ ᱦᱩᱭᱩᱜ ᱛᱟᱢᱟ᱾ ᱟᱨ ᱥᱤᱧ ᱢᱟᱨᱥᱟᱞ ᱡᱩᱫᱤ ᱟᱢ ᱚᱱᱟ ᱴᱟᱭᱤᱢ ᱧᱟᱢ ᱠᱟᱛᱮᱢ ᱥᱮᱱ ᱮᱱᱟ, ᱛᱟᱦᱚᱞᱮ ᱦᱩᱭᱮᱱ ᱛᱟᱢᱟ᱾ ᱟᱨ ᱡᱩᱫᱤ ᱟᱢ ᱥᱮᱛᱟᱜ ᱵᱮᱲᱟ ᱦᱟᱱᱟ ᱠᱚᱨᱟᱣ ᱠᱮᱫᱟᱢ, ᱱᱚᱣᱟ ᱠᱚᱨᱟᱣ ᱠᱮᱫᱟᱢ, ᱠᱟᱹᱢᱤ ᱥᱮᱱ ᱮᱱᱟᱢ, ᱩᱢᱩᱠ ᱥᱮᱱ ᱮᱱᱟᱢ, ᱚᱱᱠᱟ ᱠᱟᱛᱮ ᱦᱚᱭᱛᱳᱢ ᱵᱷᱟᱵᱟ ᱠᱮᱫᱟᱢ ᱡᱮ ᱤᱧ ᱛᱟᱨᱟᱥᱤᱧ ᱠᱚᱨᱟᱭᱟ, ᱟᱹᱭᱩᱵ ᱤᱧ ᱠᱚᱨᱟᱭᱟ, ᱢᱟᱱᱮ ᱛᱟᱨᱟᱥᱤᱧ ᱢᱟᱱᱮ ᱟᱹᱭᱩᱵ ᱵᱮᱲᱟ ᱰᱩᱵᱩᱡ ᱤᱧ ᱥᱚᱢᱚᱭᱮᱢ ᱠᱚᱨᱟᱭᱟ, ᱚᱱᱠᱟ ᱡᱩᱫᱤ ᱵᱷᱟᱵᱟ ᱠᱟᱫᱟᱢ, ᱛᱟᱦᱚᱞᱮ ᱟᱫᱚ ᱵᱟᱝ ᱦᱩᱭ ᱞᱮᱱ ᱛᱟᱢᱟ᱾ ᱟᱢᱟᱜ ᱚᱱᱟ ᱠᱚ ᱤᱫᱤ ᱠᱟᱛᱮ ᱦᱟᱸᱰᱮ ᱡᱚᱠᱷᱚᱱᱮᱢ ᱠᱚᱨᱟᱭᱟ, ᱚᱱᱠᱟ ᱠᱟᱛᱮ ᱵᱮᱲᱟ ᱢᱟ ᱜᱚᱲᱟᱣᱮᱱ ᱛᱟᱢᱟ, ᱛᱚᱠᱷᱚᱱ ᱟᱨ ᱵᱷᱤᱰᱤᱭᱳ ᱦᱚᱸ ᱵᱟᱝ ᱦᱩᱭ ᱞᱮᱱ ᱛᱟᱢᱟ᱾ ᱱᱚᱝᱠᱟ ᱠᱟᱛᱮ ᱵᱟᱭᱨᱮ ᱨᱮᱫᱚ ᱚᱱᱮ ᱚᱱᱟ ᱯᱨᱚᱵᱞᱮᱢᱴᱟ ᱦᱩᱭᱩᱜᱼᱟ᱾ ᱟᱨ ᱚᱲᱟᱜ ᱨᱮᱫᱚ ᱤᱱᱟᱹ ᱯᱨᱚᱵᱞᱮᱢ ᱜᱮ ᱦᱩᱭᱩᱜ ᱜᱮᱭᱟ, ᱠᱟᱨᱮᱱᱴ ᱵᱟᱝ ᱛᱟᱦᱮᱸ ᱞᱮᱠᱷᱟᱱ ᱵᱷᱤᱰᱤᱭᱳ ᱠᱚᱨᱟᱣ ᱵᱟᱝ ᱫᱟᱲᱮᱭᱟᱜ ᱟᱢ᱾ ᱛᱚ ᱵᱟᱭᱨᱮ ᱨᱮ ᱚᱱᱟ ᱫᱚ ᱫᱟᱲᱮᱭᱟᱜ ᱜᱮᱭᱟᱢ, ᱵᱟᱭᱨᱮ ᱨᱮ ᱧᱤᱫᱟᱹ ᱫᱚ ᱵᱟᱝ ᱫᱟᱲᱮᱭᱟᱜ ᱟᱢ, ᱥᱤᱧ ᱢᱟᱨᱥᱟᱞ ᱜᱮᱢ ᱠᱚᱨᱟᱣ ᱫᱟᱲᱮᱭᱟᱜ ᱟᱢ ᱵᱷᱤᱰᱤᱭᱳ᱾ ᱚᱱᱟ ᱠᱷᱟᱹᱛᱤᱨ ᱛᱮ ᱚᱠᱛᱚ ᱛᱟᱦᱮᱱ ᱛᱮ, ᱥᱚᱢᱚᱭ ᱛᱟᱦᱮᱱ ᱛᱮ ᱟᱢ ᱡᱩᱫᱤ ᱠᱚᱨᱟᱣ ᱠᱮᱫ ᱠᱷᱟᱱᱮᱢ ᱦᱩᱭᱮᱱᱟ, ᱟᱨ ᱵᱟᱝᱠᱷᱟᱱ ᱫᱚ ᱵᱟᱝ ᱦᱩᱭ ᱞᱮᱱᱟ᱾ ᱵᱮᱥ, ᱵᱟᱝᱠᱷᱟᱱ ᱫᱚ ᱵᱟᱝ ᱦᱩᱭ ᱞᱮᱱ ᱛᱟᱢᱟ, ᱵᱷᱤᱰᱤᱭᱳ ᱜᱮ ᱢᱤᱫᱴᱤᱝ ᱦᱚᱸ ᱵᱟᱝ ᱦᱩᱭ ᱞᱮᱱ ᱛᱟᱢᱟ᱾ ᱵᱮᱥ, ᱱᱚᱝᱠᱟ ᱱᱚᱝᱠᱟ ᱛᱮᱜᱮ ᱫᱤᱱ ᱜᱩᱱᱟᱹᱣ ᱪᱚ ᱫᱤᱱ ᱯᱟᱨᱚᱢ ᱪᱟᱞᱟᱜ᱾